ᱦᱚᱨᱚᱜ ᱠᱟᱜᱼᱟᱭ ᱡᱤᱱᱥ ᱯᱮᱱᱴ, ᱛᱤᱨᱮ ᱥᱟᱰᱮ ᱪᱩᱲᱤ, ᱠᱩᱞᱤᱭᱮ ᱨᱮ ᱞᱟᱹᱭᱟᱭ ᱧᱩᱛᱩᱢ ᱪᱚᱢᱯᱟ ᱪᱟᱢᱮᱞᱤ᱾ ᱦᱚᱨᱚᱜ ᱠᱟᱜᱼᱟᱭ ᱡᱤᱱᱥ ᱯᱮᱱᱴ, ᱛᱤᱨᱮ ᱥᱟᱰᱮ ᱪᱩᱲᱤ, ᱠᱩᱞᱤᱭᱮ ᱨᱮ ᱞᱟᱹᱭᱟᱭ ᱧᱩᱛᱩᱢ ᱪᱚᱢᱯᱟ ᱪᱟᱢᱮᱞᱤ᱾ ᱟᱫᱚ ᱡᱚᱦᱟᱨ ᱜᱮ ᱜᱤᱫᱽᱨᱟᱹ ᱠᱚ, ᱟᱞᱮ ᱪᱮᱱᱮᱞ ᱨᱮ ᱧᱩᱛᱩᱢ ᱥᱟᱵᱥᱠᱨᱟᱭᱤᱵ ᱛᱟᱵᱚᱱ ᱯᱮ᱾ ᱱᱚᱣᱟ ᱥᱮᱨᱮᱧ ᱯᱮ ᱟᱸᱡᱚᱢ ᱠᱮᱫ, ᱱᱚᱣᱟ ᱥᱮᱨᱮᱧ ᱟᱹᱰᱤ ᱩᱥᱟᱹᱨᱟ ᱜᱮ ᱦᱤᱡᱩᱜ ᱠᱟᱱᱟ᱾ ᱛᱚ ᱱᱚᱣᱟ ᱥᱮᱨᱮᱧ ᱨᱮᱭᱟᱜ ᱧᱩᱛᱩᱢ ᱫᱚ ᱦᱩᱭᱩᱜ ᱠᱟᱱᱟ ᱱᱟᱛᱷᱤᱝ ᱱᱟᱛᱷᱤᱝ᱾ ᱟᱨ ᱥᱤᱝᱜᱟᱨ ᱛᱮ ᱢᱮᱱᱟᱜ ᱠᱤᱱᱟ ᱢᱚᱦᱮᱱᱛᱟ ᱥᱚᱨᱮᱱ ᱮᱱᱰ ᱱᱚᱢᱤᱛᱟ ᱠᱤᱥᱠᱩ᱾ ᱢᱤᱭᱩᱡᱤᱠ ᱫᱚ ᱮᱢ ᱠᱟᱫᱟ ᱰᱤᱡᱮ ᱚᱵᱤᱱᱟᱥ ᱢᱟᱨᱰᱤ᱾ ᱟᱨ ᱞᱤᱨᱤᱠᱥ ᱫᱚ ᱚᱠᱚᱭ ᱚᱞ ᱵᱟᱲᱟᱭᱟ ᱩᱱᱤ ᱜᱮ ᱚᱞ ᱠᱟᱫᱟ, ᱞᱚᱛᱤᱯ ᱠᱤᱥᱠᱩ᱾ ᱟᱨ ᱥᱮᱨᱮᱧ ᱨᱮᱠᱚᱨᱰ ᱫᱚ ᱦᱩᱭ ᱠᱟᱱᱟ ᱰᱤᱡᱮ ᱚᱵᱤᱱᱟᱥ ᱢᱟᱨᱰᱤᱭᱟᱜ ᱥᱴᱩᱰᱤᱭᱳ ᱨᱮ᱾ ᱛᱚ ᱱᱤᱭᱟᱹ ᱥᱮᱨᱮᱧ ᱨᱮ ᱚᱠᱚᱭ ᱠᱚ ᱵᱷᱤᱰᱤᱭᱳ ᱨᱮ ᱠᱚ ᱮᱠᱴᱤᱝ ᱟᱠᱟᱫ, ᱩᱱᱠᱩ ᱫᱚᱠᱚ ᱦᱩᱭᱩᱜ ᱠᱟᱱᱟ, ᱥᱴᱟᱨᱤᱝ ᱨᱮ ᱢᱮᱱᱟᱜ ᱠᱤᱱᱟ ᱴᱤᱞᱟ ᱥᱟᱫᱷᱩ ᱵᱟᱵᱟ ᱟᱨ ᱯᱟᱢᱯᱟ ᱢᱩᱨᱢᱩ᱾ ᱰᱤᱨᱮᱠᱴᱚᱨ ᱫᱚᱭ ᱦᱩᱭ ᱠᱟᱱᱟ ᱚᱵᱤᱱᱟᱥ ᱢᱩᱨᱢᱩ ᱟᱨ ᱠᱳᱨᱤᱭᱳᱜᱨᱟᱯᱷᱤ ᱫᱚᱭ ᱮᱢ ᱠᱟᱫᱟ ᱥᱩᱢᱟᱱᱛᱟ ᱢᱟᱨᱰᱤ᱾ ᱟᱨ ᱠᱮᱢᱮᱨᱟᱢᱮᱱ ᱦᱤᱥᱟᱹᱵ ᱛᱮᱫᱚᱭ ᱛᱟᱦᱮᱸ ᱠᱟᱱᱟ ᱠᱮᱢᱮᱨᱟᱣᱟᱞᱟ ᱥᱟᱸᱜᱟᱛ᱾ ᱠᱚᱱᱴᱟᱠᱴ ᱱᱟᱢᱵᱟᱨ ᱯᱮ ᱧᱟᱢ ᱫᱟᱲᱮᱭᱟᱜᱼᱟ ᱰᱤᱥᱠᱨᱤᱯᱥᱚᱱ ᱵᱚᱠᱥ ᱨᱮ᱾ ᱟᱨ ᱱᱤᱭᱟᱹ ᱥᱮᱨᱮᱧ ᱫᱚ ᱦᱤᱡᱩᱜ ᱠᱟᱱᱟ ᱯᱚᱢᱯᱟ ᱢᱩᱨᱢᱩ, ᱱᱩᱭ ᱦᱤᱨᱳᱭᱤᱱᱟᱜ ᱪᱮᱱᱮᱞ ᱨᱮᱜᱮ, ᱟᱡ ᱠᱟᱱ ᱜᱮᱭᱟᱭ ᱯᱨᱚᱰᱤᱭᱩᱥᱟᱨ ᱫᱚ᱾ ᱛᱚ ᱟᱹᱰᱤ ᱩᱥᱟᱹᱨᱟ ᱜᱮ ᱱᱚᱣᱟ ᱥᱮᱨᱮᱧ ᱫᱚ ᱦᱤᱡᱩᱜ ᱠᱟᱱᱟ᱾ ᱚᱱᱟ ᱪᱮᱱᱮᱞ ᱨᱮᱭᱟᱜ ᱞᱤᱝᱠ ᱫᱚ ᱰᱤᱥᱠᱨᱤᱯᱥᱚᱱ ᱨᱮ ᱢᱮᱱᱟᱜᱼᱟ᱾ ᱟᱹᱰᱤ ᱩᱥᱟᱹᱨᱟ ᱜᱮ ᱧᱮᱞ ᱟᱹᱜᱩᱭ ᱯᱮ᱾ ᱡᱚᱛᱚ ᱦᱚᱲ ᱜᱮ ᱟᱭᱢᱟ ᱟᱭᱢᱟ ᱥᱟᱨᱦᱟᱣ᱾ ᱨᱚᱲ ᱛᱟᱭ ᱢᱟ ᱞᱟᱸᱫᱟ ᱛᱟᱭ ᱢᱟ ᱢᱟᱫᱷᱩᱨᱤᱭᱟ, ᱡᱟᱵᱟᱱᱤ ᱟᱫᱟ ᱛᱟᱭ ᱵᱤᱫᱽᱫᱟᱣᱟᱞᱟᱱᱤᱭᱟ᱾ ᱨᱚᱲ ᱛᱟᱭ ᱢᱟ ᱞᱟᱸᱫᱟ ᱛᱟᱭ ᱢᱟ ᱢᱟᱫᱷᱩᱨᱤᱭᱟ, ᱡᱟᱵᱟᱱᱤ ᱟᱫᱟ ᱛᱟᱭ ᱵᱤᱫᱽᱫᱟᱣᱟᱞᱟᱱᱤᱭᱟ᱾ ᱱᱩᱭ ᱧᱮᱞᱛᱮ ᱢᱚᱱᱮ ᱤᱧᱟᱹᱜ ᱯᱟᱜᱚᱞᱮᱱ ᱛᱤᱧ᱾ ᱨᱚᱯᱚᱲᱟᱹᱧ ᱥᱟᱢᱛᱷᱤᱝ ᱥᱟᱢᱛᱷᱤᱝ ᱠᱩᱲᱤ ᱥᱟᱢᱛᱷᱤᱝ ᱥᱟᱢᱛᱷᱤᱝ, ᱨᱚᱯᱚᱲᱟᱹᱧ ᱥᱟᱢᱛᱷᱤᱝ ᱥᱟᱢᱛᱷᱤᱝ ᱠᱩᱲᱤ ᱥᱟᱢᱛᱷᱤᱝ ᱥᱟᱢᱛᱷᱤᱝ᱾